ᱵᱚᱭᱦᱟ, ᱱᱚᱣᱟ ᱥᱚᱝᱥᱟᱨ ᱨᱮ ᱟᱭᱢᱟ ᱠᱩᱠᱢᱩᱢ ᱧᱮᱞ ᱠᱟᱜᱼᱟ, ᱱᱚᱣᱟᱧ ᱱᱚᱝᱠᱟᱭᱟ, ᱦᱟᱱᱟᱧ ᱦᱟᱱᱠᱟᱭᱟ, ᱟᱨ ᱚᱱᱟ ᱞᱟᱹᱜᱤᱫ ᱥᱤᱧ ᱧᱤᱫᱟᱹ ᱠᱩᱨᱩᱢᱩᱴᱩ ᱦᱚᱸᱢ ᱠᱩᱨᱩᱢᱩᱴᱩᱭᱮᱫᱟ, ᱢᱮᱱᱠᱷᱟᱱ ᱵᱚᱭᱦᱟ, ᱛᱮᱦᱮᱧ ᱫᱷᱟᱹᱵᱤᱡ ᱚᱱᱟ ᱠᱩᱠᱢᱩ ᱵᱟᱝ ᱥᱟᱹᱨᱤ ᱟᱠᱟᱱ ᱛᱟᱢᱟ᱾ ᱟᱫᱚ ᱵᱚᱭᱦᱟ, ᱪᱮᱫᱟᱜ ᱵᱟᱝ ᱥᱟᱹᱨᱤᱜ ᱠᱟᱱ ᱛᱟᱢᱟ ᱥᱮ ᱚᱠᱟ ᱴᱷᱮᱡ ᱵᱟᱢ ᱡᱩᱛ ᱦᱚᱪᱚ ᱫᱟᱲᱮᱭᱟᱜ ᱠᱟᱱᱟ? ᱫᱮᱞᱟ ᱵᱚᱱ ᱚᱱᱟᱜᱮ ᱵᱤᱥᱛᱟᱨ ᱛᱮᱵᱚᱱ ᱟᱸᱡᱚᱢ ᱞᱮᱜᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱱᱚᱣᱟ ᱥᱚᱝᱥᱟᱨ ᱨᱮ ᱡᱟᱦᱟᱸᱴᱟᱜ ᱠᱩᱠᱢᱩ ᱵᱚᱱ ᱧᱮᱞ ᱠᱟᱜ, ᱚᱱᱟ ᱞᱟᱹᱜᱤᱫ ᱥᱤᱧ ᱧᱤᱫᱟᱹ ᱵᱚᱱ ᱠᱩᱨᱩᱢᱩᱴᱩᱭᱮᱫᱟ, ᱟᱨ ᱚᱱᱟ ᱠᱩᱠᱢᱩ ᱡᱩᱫᱤ ᱵᱟᱝ ᱥᱟᱹᱨᱤᱜ ᱠᱟᱱ ᱛᱟᱵᱚᱱᱟ, ᱛᱚᱵᱮ ᱠᱷᱟᱱ ᱟᱵᱚᱣᱟᱜ ᱵᱚᱦᱚᱜ ᱨᱮ ᱵᱟᱹᱲᱤᱡ ᱵᱟᱹᱲᱤᱡ ᱦᱩᱫᱤᱥ ᱦᱤᱡᱩᱜ ᱠᱟᱱᱟ᱾ ᱚᱠᱟ ᱫᱚ ᱱᱚᱝᱠᱟᱱ ᱦᱩᱫᱤᱥ ᱦᱤᱡᱩᱜ ᱠᱟᱱᱟ ᱡᱮ ᱤᱧ ᱫᱟᱨᱟᱭ ᱛᱮᱫᱚ ᱯᱟᱥᱮᱡ ᱵᱟᱝ ᱦᱩᱭ ᱫᱟᱲᱮᱭᱟᱜᱼᱟ, ᱟᱨ ᱱᱚᱣᱟ ᱠᱩᱠᱢᱩ ᱫᱚ ᱵᱟᱹᱧ ᱥᱟᱹᱨᱤ ᱦᱚᱪᱚ ᱫᱟᱲᱮᱭᱟᱜᱼᱟ, ᱱᱚᱝᱠᱟᱱ ᱦᱩᱫᱤᱥ ᱦᱤᱡᱩᱜ ᱠᱟᱱᱟ᱾ ᱵᱚᱭᱦᱟ, ᱢᱤᱫ ᱫᱚᱢ ᱦᱩᱫᱤᱥ ᱠᱟᱛᱮ ᱧᱮᱞ ᱢᱮ, ᱱᱚᱣᱟ ᱥᱚᱝᱥᱟᱨ ᱨᱮ ᱵᱚᱭᱦᱟ ᱡᱟᱦᱟᱸᱴᱟᱜ ᱠᱩᱠᱢᱩᱢ ᱧᱮᱞ ᱠᱟᱜ ᱟᱨ ᱚᱱᱟ ᱞᱟᱹᱜᱤᱫ ᱥᱤᱧ ᱧᱤᱫᱟᱹᱢ ᱠᱩᱨᱩᱢᱩᱴᱩᱭᱮᱫᱟ ᱟᱨ ᱚᱱᱟ ᱠᱩᱠᱢᱩ ᱵᱟᱝ ᱥᱟᱹᱨᱤᱜ ᱠᱟᱱ ᱛᱟᱢᱟ, ᱪᱮᱫ ᱟᱫᱚ ᱚᱱᱟ ᱥᱟᱹᱨᱤᱜᱮ ᱟᱢ ᱵᱟᱢ ᱥᱟᱹᱨᱤ ᱦᱚᱪᱚ ᱫᱟᱲᱮᱭᱟᱜᱼᱟ, ᱥᱮ ᱟᱢ ᱫᱟᱨᱟᱭ ᱛᱮᱫᱚ ᱵᱟᱝ ᱦᱩᱭᱩᱜᱼᱟ, ᱥᱮ ᱚᱠᱟ ᱴᱷᱮᱡ ᱵᱟᱢ ᱡᱩᱛ ᱦᱚᱪᱚ ᱫᱟᱲᱮᱭᱟᱜ ᱠᱟᱱᱟ? ᱢᱮᱱ ᱟᱠᱟᱫ ᱠᱚ ᱵᱚᱭᱦᱟ, ᱱᱚᱣᱟ ᱥᱚᱝᱥᱟᱨ ᱨᱮ ᱚᱠᱟᱴᱟᱜ ᱠᱟᱹᱢᱤ ᱦᱚᱸ ᱵᱟᱝ ᱟᱣᱥᱟᱱᱟ ᱥᱮ ᱚᱠᱟᱴᱟᱜ ᱠᱟᱹᱢᱤ ᱦᱚᱸ ᱵᱟᱝ ᱟᱞᱜᱟᱣᱟ᱾ ᱵᱚᱭᱦᱟ, ᱢᱤᱫ ᱵᱟᱠᱷᱨᱟ ᱫᱟᱠᱟ ᱪᱟᱵᱟᱭ ᱞᱟᱹᱜᱤᱫ ᱦᱚᱸ ᱟᱢ ᱡᱳᱨ ᱞᱟᱜᱟᱣ ᱦᱩᱭᱩᱜ ᱛᱟᱢᱟ, ᱛᱚᱵᱮ ᱟᱹᱱᱤᱡ ᱜᱮ ᱢᱤᱫ ᱵᱟᱠᱷᱨᱟ ᱫᱟᱠᱟ ᱦᱚᱸᱢ ᱪᱟᱵᱟ ᱫᱟᱲᱮᱭᱟᱜᱼᱟ᱾ ᱢᱮᱱᱠᱷᱟᱱ ᱵᱚᱭᱦᱟ, ᱱᱚᱣᱟ ᱥᱚᱝᱥᱟᱨ ᱨᱮ ᱚᱱᱠᱟᱱ ᱠᱟᱹᱢᱤ ᱦᱚᱸ ᱵᱟᱹᱱᱩᱜᱼᱟ ᱡᱟᱦᱟᱸ ᱫᱚ ᱢᱟᱱᱣᱟ ᱵᱟᱠᱚ ᱠᱟᱹᱢᱤ ᱫᱟᱲᱮᱭᱟᱜᱼᱟ᱾ ᱵᱚᱭᱦᱟ, ᱢᱟᱱᱣᱟ ᱡᱟᱦᱟᱱᱟᱜ ᱠᱚ ᱦᱩᱫᱤᱥ ᱫᱟᱲᱮᱭᱟᱜᱼᱟ ᱵᱟᱝ, ᱚᱱᱟ ᱠᱟᱹᱢᱤ ᱦᱚᱸᱠᱚ ᱠᱟᱹᱢᱤ ᱫᱟᱲᱮᱭᱟᱜᱼᱟ᱾ ᱚᱱᱟ ᱛᱮᱠᱚ ᱢᱮᱱ ᱠᱟᱜᱼᱟ ᱵᱚᱭᱦᱟ, ᱱᱚᱣᱟ ᱥᱚᱝᱥᱟᱨ ᱨᱮ ᱚᱱᱠᱟᱱ ᱨᱩᱣᱟᱹ ᱟᱨ ᱦᱟᱹᱥᱩ ᱵᱟᱹᱱᱩᱜᱼᱟ ᱡᱟᱦᱟᱸ ᱨᱮᱭᱟᱜ ᱨᱟᱱ ᱵᱟᱹᱱᱩᱜᱼᱟ, ᱟᱨ ᱱᱚᱣᱟ ᱥᱚᱝᱥᱟᱨ ᱨᱮ ᱚᱱᱠᱟᱱ ᱥᱚᱢᱚᱥᱭᱟ ᱵᱟᱹᱱᱩᱜᱼᱟ ᱡᱟᱦᱟᱸ ᱨᱮᱭᱟᱜ ᱥᱚᱢᱟᱫᱷᱟᱱ ᱵᱟᱹᱱᱩᱜᱼᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱢᱟᱱᱣᱟ ᱡᱟᱦᱟᱱᱟᱜ ᱠᱚ ᱦᱩᱫᱤᱥ ᱫᱟᱲᱮᱭᱟᱜᱼᱟ, ᱚᱱᱟ ᱠᱟᱹᱢᱤ ᱦᱚᱸᱠᱚ ᱠᱟᱹᱢᱤ ᱫᱟᱲᱮᱭᱟᱜᱼᱟ᱾ ᱵᱚᱭᱦᱟ, ᱱᱚᱣᱟ ᱥᱚᱝᱥᱟᱨ ᱨᱮ ᱮᱠᱮᱱ ᱦᱩᱫᱤᱥ ᱨᱮᱭᱟᱜ ᱯᱷᱮᱨᱟ ᱠᱟᱱᱟ᱾ ᱱᱚᱣᱟ ᱥᱚᱝᱥᱟᱨ ᱨᱮ ᱵᱚᱭᱦᱟ ᱡᱟᱦᱟᱸᱴᱟᱜ ᱠᱟᱹᱢᱤᱢ ᱢᱮᱱ ᱠᱟᱜᱼᱟ ᱟᱨ ᱟᱢ ᱦᱩᱫᱤᱥ ᱫᱟ ᱡᱮ ᱤᱧ ᱫᱟᱨᱟᱭ ᱛᱮᱫᱚ ᱵᱟᱝ ᱦᱩᱭᱩᱜᱼᱟ ᱥᱮ ᱤᱧ ᱫᱚ ᱟᱹᱰᱤ ᱢᱩᱥᱠᱤᱞᱤᱧ ᱟᱹᱭᱠᱟᱹᱣ ᱮᱫᱟ, ᱵᱚᱭᱦᱟ, ᱛᱚᱵᱮ ᱠᱷᱟᱱ ᱟᱢ ᱞᱟᱹᱜᱤᱫ ᱫᱚ ᱢᱩᱥᱠᱤᱞ ᱜᱮᱭᱟ᱾ ᱪᱮᱫᱟᱜ ᱥᱮ ᱮᱱᱛᱮ ᱢᱮᱱ ᱠᱟᱜ ᱠᱚ ᱵᱚᱭᱦᱟ, ᱱᱚᱣᱟ ᱥᱚᱝᱥᱟᱨ ᱨᱮ ᱢᱟᱱᱣᱟ ᱪᱮᱫ ᱞᱮᱠᱟ ᱠᱚ ᱦᱩᱫᱤᱥᱟ ᱵᱟᱝ, ᱩᱱᱠᱩ ᱥᱟᱞᱟᱜ ᱚᱱᱠᱟ ᱜᱮ ᱦᱩᱭᱩᱜᱼᱟ᱾ ᱵᱚᱭᱦᱟ, ᱡᱩᱫᱤ ᱟᱢ ᱦᱩᱫᱤᱥ ᱫᱟ ᱤᱧ ᱫᱚᱧ ᱠᱚᱢᱡᱳᱨ ᱜᱮᱭᱟ, ᱛᱚᱵᱮ ᱠᱷᱟᱱ ᱟᱢ ᱫᱚᱢ ᱠᱚᱢᱡᱳᱨ ᱜᱮᱭᱟ᱾ ᱟᱨ ᱵᱚᱭᱦᱟ, ᱡᱩᱫᱤ ᱟᱢ ᱦᱩᱫᱤᱥ ᱫᱟ ᱤᱧ ᱫᱚᱧ ᱫᱟᱲᱮ ᱜᱮᱭᱟ, ᱛᱚᱵᱮ ᱠᱷᱟᱱ ᱟᱢ ᱫᱚᱢ ᱫᱟᱲᱮ ᱜᱮᱭᱟ᱾ ᱟᱢ ᱪᱮᱫ ᱞᱮᱠᱟᱢ ᱦᱩᱫᱤᱥ ᱫᱟ ᱵᱚᱭᱦᱟ, ᱟᱢ ᱫᱚᱢ ᱚᱱᱠᱟᱱ ᱜᱮᱭᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸᱴᱟᱜ ᱠᱩᱠᱢᱩᱢ ᱧᱮᱞ ᱠᱟᱜ ᱵᱚᱭᱦᱟ, ᱚᱱᱟ ᱞᱟᱹᱜᱤᱫ ᱟᱢ ᱥᱤᱧ ᱧᱤᱫᱟᱹ ᱠᱩᱨᱩᱢᱩᱴᱩ ᱛᱮᱜᱮ ᱛᱟᱦᱮᱱ ᱢᱮ᱾ ᱟᱢ ᱛᱤᱥ ᱦᱚᱸ ᱟᱞᱚᱢ ᱦᱩᱫᱤᱥᱟ ᱡᱮ ᱤᱧ ᱫᱟᱨᱟᱭ ᱛᱮᱫᱚ ᱵᱟᱝ ᱦᱩᱭᱩᱜᱼᱟ ᱥᱮ ᱤᱧ ᱵᱟᱹᱧ ᱪᱤᱠᱟ ᱫᱟᱲᱮᱭᱟᱜᱼᱟ᱾ ᱵᱚᱭᱦᱟ, ᱪᱤᱠᱟᱛᱮ ᱵᱟᱝ ᱦᱩᱭᱩᱜᱼᱟ? ᱵᱚᱭᱦᱟ, ᱱᱚᱣᱟ ᱥᱚᱝᱥᱟᱨ ᱨᱮ ᱟᱢ ᱠᱩᱨᱩᱢᱩᱴᱩ ᱛᱮᱜᱮ ᱛᱟᱦᱮᱱ ᱢᱮ, ᱟᱨ ᱡᱟᱦᱟᱸᱴᱟᱜ ᱠᱩᱠᱢᱩᱢ ᱧᱮᱞ ᱠᱟᱜ ᱵᱚᱭᱦᱟ, ᱚᱱᱟ ᱟᱹᱣᱨᱤ ᱥᱟᱹᱨᱤᱜ ᱛᱟᱢ ᱫᱷᱟᱹᱵᱤᱡ ᱟᱢ ᱞᱟᱦᱟ ᱥᱮᱫ ᱛᱟᱲᱟᱢ ᱛᱮᱜᱮ ᱛᱟᱦᱮᱱ ᱢᱮ᱾ ᱵᱚᱭᱦᱟ, ᱱᱚᱣᱟ ᱥᱚᱝᱥᱟᱨ ᱨᱮ ᱛᱤᱱᱟᱹᱜ ᱢᱟᱨᱟᱝ ᱢᱟᱨᱟᱝ ᱵᱤᱡᱽᱱᱮᱥᱢᱮᱱ ᱢᱮᱱᱟᱜ ᱠᱚᱣᱟ ᱵᱟᱝ, ᱩᱱᱠᱩ ᱦᱚᱸ ᱡᱩᱫᱤ ᱟᱠᱚᱣᱟᱜ ᱵᱤᱡᱽᱱᱮᱥ ᱨᱮ ᱨᱤᱠᱥ ᱵᱟᱠᱚ ᱦᱟᱛᱟᱣ ᱞᱮᱠᱷᱟᱡ, ᱯᱟᱹᱥᱤᱱᱟ ᱵᱟᱠᱚ ᱵᱟᱦᱟᱣ ᱞᱮᱠᱷᱟᱡ, ᱥᱮ ᱥᱤᱧ ᱧᱤᱫᱟᱹ ᱵᱟᱠᱚ ᱠᱩᱨᱩᱢᱩᱴᱩ ᱞᱮᱠᱷᱟᱡ, ᱱᱚᱣᱟ ᱥᱚᱝᱥᱟᱨ ᱨᱮ ᱩᱱᱟᱹᱜ ᱢᱟᱨᱟᱝ ᱵᱤᱡᱽᱱᱮᱥᱢᱮᱱ ᱫᱚ ᱵᱟᱠᱚ ᱵᱮᱱᱟᱣ ᱠᱚᱜᱼᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱥᱟᱱᱟᱢ ᱠᱷᱚᱱ ᱢᱟᱨᱟᱝ ᱡᱤᱱᱤᱥ ᱠᱟᱱᱟ ᱠᱩᱨᱩᱢᱩᱴᱩ ᱫᱚ ᱟᱢ ᱟᱞᱚᱢ ᱵᱟᱹᱜᱤᱭᱟ, ᱠᱩᱨᱩᱢᱩᱴᱩ ᱛᱮᱜᱮ ᱛᱟᱦᱮᱱ ᱢᱮ᱾ ᱚᱱᱟᱛᱤᱧ ᱢᱮᱱᱟ ᱵᱚᱭᱦᱟ, ᱛᱷᱚᱲᱟ ᱦᱩᱫᱤᱥ ᱠᱟᱛᱮ ᱧᱮᱞ ᱢᱮ, ᱱᱚᱣᱟ ᱥᱚᱝᱥᱟᱨ ᱨᱮᱱ ᱢᱟᱱᱣᱟ ᱪᱟᱸᱫᱚ ᱥᱟᱞᱟᱜ ᱧᱟᱯᱟᱢ ᱠᱟᱛᱮ ᱠᱚ ᱦᱤᱡᱩᱜ ᱠᱟᱱᱟ ᱟᱨ ᱟᱢ ᱰᱮᱰ ᱰᱮᱰ ᱠᱩᱠᱢᱩ ᱵᱟᱢ ᱥᱟᱹᱨᱤ ᱦᱚᱪᱚ ᱫᱟᱲᱮᱭᱟᱛᱟᱢ ᱠᱟᱱᱟ᱾ ᱵᱚᱭᱦᱟ, ᱟᱢᱟᱜ ᱵᱟᱹᱲᱤᱡ ᱦᱩᱫᱤᱥ ᱥᱮ ᱵᱟᱹᱲᱤᱡ ᱜᱩᱱᱟᱹᱱ ᱜᱮ ᱟᱢ ᱮᱴᱟᱜ ᱦᱚᱨ ᱛᱮᱭ ᱛᱟᱲᱟᱢ ᱤᱫᱤ ᱦᱚᱪᱚᱭᱮᱫ ᱢᱮᱭᱟ᱾ ᱵᱚᱭᱦᱟ, ᱱᱚᱣᱟ ᱥᱚᱝᱥᱟᱨ ᱨᱮᱱ ᱦᱚᱲ ᱫᱚ ᱟᱭᱢᱟ ᱨᱚᱠᱚᱢ ᱵᱩᱫᱽᱫᱷᱤ ᱠᱚ ᱞᱟᱹᱭ ᱢᱟ, ᱱᱚᱝᱠᱟᱭ ᱢᱮ, ᱦᱟᱝᱠᱟᱭ ᱢᱮ, ᱢᱮᱱᱠᱷᱟᱱ ᱵᱚᱭᱦᱟ, ᱜᱚᱲᱚ ᱫᱚ ᱚᱠᱚᱭ ᱦᱚᱸ ᱵᱟᱠᱚ ᱜᱚᱲᱚ ᱟᱢᱟ᱾ ᱟᱹᱰᱤ ᱢᱟᱨᱟᱝ ᱦᱚᱲ ᱵᱮᱱᱟᱜ ᱢᱮ ᱥᱮ ᱞᱟᱦᱟ ᱥᱮᱫ ᱪᱟᱞᱟᱜ ᱢᱮ, ᱵᱚᱭᱦᱟ, ᱢᱮᱱ ᱫᱚᱠᱚ ᱢᱮᱛᱟᱢ ᱜᱮᱭᱟ, ᱢᱮᱱᱠᱷᱟᱱ ᱚᱠᱚᱭ ᱦᱚᱸ ᱚᱱᱛᱚᱨ ᱟᱛᱢᱟ ᱠᱷᱚᱱ ᱫᱚ ᱵᱟᱠᱚ ᱠᱷᱚᱡᱚᱜ ᱠᱟᱱᱟ ᱡᱮ ᱟᱢ ᱟᱹᱰᱤ ᱢᱟᱨᱟᱝ ᱦᱚᱲ ᱵᱮᱱᱟᱜ ᱢᱮ᱾ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱟᱢ ᱦᱚᱲᱟᱜ ᱠᱟᱛᱷᱟ ᱛᱮᱫᱚ ᱢᱚᱱᱮ ᱟᱞᱚᱢ ᱵᱟᱹᱲᱤᱡ ᱛᱟᱢᱟ᱾ ᱵᱚᱭᱦᱟ, ᱱᱚᱣᱟ ᱥᱚᱝᱥᱟᱨ ᱨᱮ ᱡᱟᱦᱟᱸᱴᱟᱜ ᱠᱩᱠᱢᱩᱢ ᱧᱮᱞ ᱠᱟᱜᱼᱟ, ᱚᱱᱟ ᱞᱟᱹᱜᱤᱫ ᱟᱢ ᱥᱤᱧ ᱧᱤᱫᱟᱹ ᱠᱩᱨᱩᱢᱩᱴᱩ ᱛᱮᱜᱮ ᱛᱟᱦᱮᱱ ᱢᱮ᱾ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸ ᱛᱤᱱᱟᱹᱜ ᱢᱚᱡᱽ ᱮᱢ ᱠᱟᱹᱢᱤ, ᱢᱮᱱᱠᱷᱟᱱ ᱥᱟᱱᱟᱢ ᱦᱚᱲ ᱫᱚ ᱟᱢ ᱛᱤᱥ ᱦᱚᱸ ᱵᱟᱢ ᱠᱩᱥᱤ ᱦᱚᱪᱚ ᱫᱟᱲᱮᱭᱟᱠᱚᱣᱟ᱾ ᱪᱮᱫᱟᱜ ᱥᱮ ᱮᱱᱛᱮ ᱢᱟᱨᱟᱝ ᱵᱩᱨᱩ ᱩᱱᱟᱹᱜ ᱜᱩᱱ ᱜᱮ ᱵᱟᱭ ᱮᱢ ᱠᱟᱜ ᱢᱮᱭᱟ ᱡᱮ ᱱᱚᱣᱟ ᱥᱚᱝᱥᱟᱨ ᱨᱮᱱ ᱦᱚᱲ ᱟᱢ ᱥᱟᱱᱟᱢ ᱦᱚᱲᱮᱢ ᱠᱩᱥᱤ ᱦᱚᱪᱚ ᱫᱟᱲᱮᱭᱟᱠᱚᱣᱟ᱾ ᱚᱱᱟᱛᱮ ᱵᱚᱭᱦᱟ, ᱦᱚᱲ ᱫᱚ ᱡᱟᱦᱟᱱᱟᱜ ᱜᱮᱠᱚ ᱢᱮᱱ ᱦᱚᱪᱚᱣᱟᱱ, ᱩᱱᱠᱩᱣᱟᱜ ᱠᱟᱛᱷᱟ ᱫᱚ ᱟᱢ ᱤᱜᱱᱳᱨ ᱢᱮ᱾ ᱟᱨ ᱱᱚᱣᱟ ᱥᱚᱝᱥᱟᱨ ᱨᱮ ᱵᱚᱭᱦᱟ, ᱡᱟᱦᱟᱸᱴᱟᱜ ᱠᱩᱠᱢᱩᱢ ᱧᱮᱞ ᱠᱟᱜ, ᱚᱱᱟ ᱞᱟᱹᱜᱤᱫ ᱟᱢ ᱥᱤᱧ ᱧᱤᱫᱟᱹ ᱠᱩᱨᱩᱢᱩᱴᱩ ᱛᱮᱜᱮ ᱛᱟᱦᱮᱱ ᱢᱮ᱾ ᱵᱚᱭᱦᱟ, ᱡᱩᱫᱤ ᱥᱤᱧ ᱧᱤᱫᱟᱹ ᱠᱩᱨᱩᱢᱩᱴᱩ ᱛᱮᱜᱮᱢ ᱛᱟᱦᱮᱱᱟ ᱵᱟᱝ, ᱛᱚᱵᱮ ᱠᱷᱟᱱ ᱢᱤᱫ ᱫᱤᱱ ᱵᱟᱝ ᱢᱤᱫ ᱫᱤᱱ ᱫᱚ ᱚᱱᱟ ᱠᱩᱠᱢᱩ ᱥᱟᱹᱨᱤᱜ ᱛᱟᱢ ᱜᱮᱭᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾